ᱠᱷᱚᱱᱟᱜ ᱱᱚᱣᱟ ᱦᱩᱠᱩᱢᱮ ᱧᱟᱢ ᱠᱮᱫᱟ ᱥᱟᱩᱞ? ᱮᱱᱛᱮ ᱤᱥᱥᱚᱨ ᱨᱮᱱ ᱵᱟᱪᱷᱟᱣ ᱜᱩᱛᱤ ᱠᱟᱱ ᱜᱮᱭᱟᱭ ᱥᱟᱩᱞ ᱫᱚ᱾ ᱟᱫᱚ ᱛᱤᱨᱮ ᱚᱸᱰᱮ ᱪᱟᱞᱟᱣ ᱮᱱᱟ, ᱚᱱᱟ ᱨᱟᱡᱚᱥᱴᱤ ᱞᱟᱹᱲᱦᱟᱹᱭ ᱞᱟᱹᱜᱤᱫ ᱮ ᱡᱤᱛᱟᱹᱣ ᱮᱱᱟᱭ᱾ ᱟᱨ ᱥᱟᱱᱟᱢ ᱢᱟᱱᱣᱟ ᱠᱚᱭ ᱱᱚᱥᱴᱚ ᱠᱮᱫ ᱠᱚᱣᱟ, ᱚᱠᱚᱭ ᱵᱟᱹᱭᱨᱤ ᱠᱚ ᱛᱟᱦᱮᱸ ᱠᱟᱱᱟ᱾ ᱢᱮᱱᱠᱷᱟᱱ ᱫᱩᱞᱟᱹᱲᱤᱭᱟᱹ ᱠᱚ, ᱛᱮᱦᱮᱧ ᱢᱚᱡᱽ ᱢᱚᱡᱟᱜ ᱦᱟᱹᱸᱥ ᱜᱮ ᱧᱮᱞᱚᱜᱼᱟ᱾ ᱱᱤᱢᱤᱱᱟᱜ ᱠᱚᱫᱚᱭ ᱟᱯᱱᱟᱨ ᱛᱚᱨᱟ ᱠᱮᱫᱟᱭ, ᱥᱚᱸᱜᱮ ᱛᱚᱨᱟ ᱠᱮᱫᱟᱭ᱾ ᱤᱥᱥᱚᱨᱟᱜ ᱚᱱᱟ ᱦᱩᱠᱩᱢᱮ ᱦᱤᱲᱤᱧ ᱠᱮᱫᱟ, ᱚᱱᱟ ᱠᱟᱛᱷᱟᱭ ᱦᱤᱲᱤᱧ ᱠᱮᱫ ᱛᱟᱭᱟ, ᱚᱠᱟ ᱫᱚᱭ ᱢᱟᱱᱟ ᱞᱮᱫᱮᱭᱟ, ᱥᱟᱩᱞ, ᱛᱤᱨᱮᱢ ᱪᱟᱞᱟᱜᱼᱟ ᱚᱱᱟ ᱫᱤᱥᱚᱢ ᱛᱮᱢ ᱞᱟᱹᱲᱦᱟᱹᱭᱟ, ᱡᱤᱛᱟᱹᱣ ᱟᱢ, ᱢᱮᱱᱠᱷᱟᱱ ᱚᱸᱰᱮᱱᱟᱜ ᱢᱤᱫᱴᱮᱡ ᱢᱤᱫ ᱛᱮᱫᱚ ᱟᱞᱚᱢ ᱟᱹᱜᱩ ᱛᱚᱨᱟᱭᱟ, ᱟᱞᱚᱢ ᱟᱹᱜᱩ ᱥᱚᱸᱜᱮ ᱛᱚᱨᱟᱭᱟ᱾ ᱢᱮᱱᱠᱷᱟᱱ ᱩᱱᱤ ᱫᱚ ᱚᱸᱰᱮ ᱛᱤᱨᱮ ᱱᱚᱡᱚᱨ ᱞᱟᱜᱟᱣ ᱮᱫᱟ, ᱟᱹᱰᱤ ᱢᱚᱡᱽ ᱢᱚᱡᱟᱜ ᱥᱟᱢᱟᱱ, ᱟᱹᱰᱤ ᱢᱚᱡᱽ ᱢᱚᱡᱽ ᱠᱚ ᱡᱤᱣᱤᱭᱟᱱ ᱠᱚ ᱢᱮᱱᱟᱜ ᱠᱚᱣᱟ, ᱱᱩᱠᱩ ᱫᱚ ᱪᱮᱫᱟᱜ ᱵᱚᱱ ᱱᱚᱥᱴᱚ ᱠᱚᱣᱟ? ᱫᱮᱞᱟ ᱵᱚᱱ ᱤᱫᱤ ᱠᱚᱣᱟ ᱟᱨ ᱤᱥᱥᱚᱨ ᱞᱟᱹᱜᱤᱫ ᱜᱮ ᱱᱚᱣᱟ ᱫᱚ ᱱᱟᱦᱟᱜ ᱵᱚᱱ ᱞᱟᱲᱪᱟᱲᱟ᱾ ᱦᱟᱞᱮᱞᱩᱭᱟ᱾ ᱫᱩᱞᱟᱹᱲᱤᱭᱟᱹ ᱠᱚ, ᱛᱮᱦᱮᱧ ᱟᱭᱢᱟ ᱦᱚᱲ ᱱᱚᱣᱟ ᱚᱠᱛᱮ ᱨᱮ ᱟᱵᱚ ᱯᱟᱹᱛᱭᱟᱹᱣ ᱠᱚ ᱜᱤᱫᱽᱨᱟᱹ ᱠᱚ ᱢᱮᱱᱟᱜ ᱵᱚᱱᱟ, ᱚᱠᱚᱭ ᱫᱚ ᱢᱮᱱᱟᱠᱚ ᱱᱤᱭᱟᱹ ᱫᱚ ᱢᱤᱫᱴᱮᱡ ᱞᱚᱴᱨᱤ, ᱤᱱᱟᱹᱜ 50,000 ᱜᱟᱱ, 1 ᱞᱟᱠᱷ ᱜᱟᱱ ᱡᱚᱢᱠᱟᱣᱟᱹᱧ ᱠᱷᱟᱡ, ᱮᱱᱠᱟ ᱛᱮ ᱱᱟᱜ 30,000 ᱜᱟᱱ ᱫᱚ ᱤᱥᱥᱚᱨ ᱵᱟᱭ ᱮᱢᱟᱣᱟᱭᱟ᱾ ᱟᱨ ᱟᱫᱚᱢ ᱠᱚ ᱚᱱᱠᱟ ᱵᱚᱭᱦᱟ ᱢᱮᱱᱟᱜ ᱠᱚᱣᱟ, ᱚᱠᱟ ᱫᱚ ᱟᱭᱟᱜ ᱵᱟᱞᱵᱟᱞ ᱫᱟᱜ ᱡᱚᱨᱚ ᱛᱮᱭᱟᱜ ᱫᱷᱚᱱ ᱫᱚ ᱵᱟᱝ ᱠᱟᱱᱟ, ᱮᱴᱟᱜ ᱦᱚᱲ ᱠᱚ ᱮᱢ ᱠᱟᱣᱫᱮᱭᱟ, ᱮᱴᱟᱜ ᱠᱷᱚᱱᱟᱜ ᱚᱱᱟᱭ ᱠᱟᱢᱟᱣ ᱠᱟᱫᱟ, ᱚᱱᱟᱜᱮ ᱤᱥᱥᱚᱨ ᱵᱟᱵᱟ ᱞᱟᱹᱜᱤᱫ ᱮ ᱟᱹᱜᱩᱭᱟ᱾ ᱟᱭᱟᱜ ᱫᱷᱚᱱ ᱫᱚ ᱵᱟᱭ ᱟᱹᱜᱩᱭᱟ᱾ ᱮᱱᱛᱮ ᱡᱤᱣᱤ ᱞᱚᱜ ᱛᱟᱭᱟ ᱵᱟᱪᱷᱟ, ᱟᱹᱰᱤ ᱢᱩᱥᱠᱤᱞ ᱛᱮ ᱠᱟᱢᱟᱣ ᱠᱟᱫᱟ᱾ ᱦᱟᱞᱮᱞᱩᱭᱟ᱾ ᱯᱨᱚᱵᱷᱩ ᱨᱮᱱ ᱡᱤᱣᱤ ᱢᱟᱨᱥᱟᱞ ᱟᱵᱚᱱ ᱢᱟ᱾ ᱱᱚᱣᱟᱛᱮ ᱤᱥᱥᱚᱨᱟᱜ ᱵᱷᱚᱨ ᱫᱚ ᱵᱟᱝ ᱧᱟᱢᱚᱜᱼᱟ, ᱱᱚᱣᱟᱛᱮ ᱥᱨᱟᱯ ᱜᱮ ᱧᱟᱢᱚᱜᱼᱟ᱾ ᱤᱥᱥᱚᱨᱟᱜ ᱮᱫᱽᱨᱮ ᱜᱮ ᱟᱵᱚᱣᱟᱜ ᱡᱤᱭᱚᱱ ᱨᱮ ᱛᱟᱦᱮᱱᱟ᱾ ᱚᱱᱟᱛᱮ ᱫᱩᱞᱟᱹᱲᱤᱭᱟᱹ ᱠᱚ, ᱡᱩᱫᱤ ᱯᱮ ᱚᱱᱠᱟᱭᱮᱫᱟ, ᱟᱞᱚᱯᱮ ᱚᱱᱠᱟᱭᱟ᱾ ᱟᱢᱟᱜ ᱠᱟᱹᱢᱤ ᱛᱮ ᱠᱷᱟᱴᱟᱣ ᱠᱟᱛᱮ ᱚᱠᱟ ᱫᱷᱚᱱ ᱛᱮ ᱯᱨᱚᱵᱷᱩᱭ ᱮᱢ ᱢᱟᱱᱚᱛᱮᱭᱟ, ᱚᱱᱟᱜᱮ ᱟᱢ ᱞᱟᱹᱜᱤᱫ ᱫᱚ ᱯᱨᱚᱵᱷᱩᱣᱟᱱᱟᱜ ᱦᱩᱭᱩᱜ ᱠᱟᱱᱟ᱾ ᱱᱩᱭ ᱨᱟᱡᱟ ᱦᱚᱸ ᱱᱚᱣᱟ ᱜᱮᱭ ᱜᱟᱹᱞᱛᱤ ᱞᱮᱫᱟ᱾ ᱢᱮᱱ ᱠᱮᱫᱟᱭ, ᱯᱨᱚᱵᱷᱩ ᱢᱟ ᱢᱟᱱᱟᱣ ᱠᱟᱜ ᱜᱮᱪᱚ, ᱢᱮᱱᱠᱷᱟᱱ ᱟᱡ ᱞᱟᱹᱜᱤᱫ ᱜᱮᱪᱚ ᱵᱚᱱ ᱥᱟᱢᱟᱝ ᱞᱟᱹᱜᱤᱫ᱾ ᱱᱚᱣᱟ ᱩᱱᱤᱭᱟᱜ ᱢᱚᱱᱮ ᱨᱮ ᱦᱮᱡ ᱮᱱᱟ᱾ ᱦᱚ, ᱟᱡ ᱞᱟᱹᱜᱤᱫ ᱟᱡ ᱜᱮᱪᱚ ᱵᱚᱱ ᱮᱢᱟᱭ ᱱᱟᱦᱟᱜ, ᱪᱤᱠᱟᱹᱜᱼᱟ? ᱦᱟᱞᱮᱞᱩᱭᱟ᱾ ᱫᱩᱞᱟᱹᱲᱤᱭᱟᱹ ᱠᱚ ᱛᱤᱧ, ᱟᱨ ᱥᱟᱹᱨᱤᱜᱮ ᱩᱱᱤ ᱫᱚ ᱚᱱᱠᱟ ᱠᱮᱫᱟᱭ᱾ ᱟᱨ ᱛᱤᱨᱮ ᱚᱱᱠᱟ ᱠᱮᱫᱟ, ᱩᱱ ᱦᱤᱞᱳᱜ ᱜᱮ ᱩᱱᱤᱭᱟᱜ ᱨᱟᱡᱟ ᱤᱥᱚᱨ ᱵᱟᱵᱟ ᱨᱮᱡᱤᱥᱴᱟᱨ ᱨᱮ ᱜᱮᱫ ᱮᱱ ᱛᱟᱭᱟ᱾ ᱛᱮᱦᱮᱧ ᱫᱷᱟᱹᱨᱛᱤ ᱨᱮᱭᱟᱜ ᱨᱮᱡᱤᱥᱴᱟᱨ, ᱥᱮᱨᱢᱟ ᱨᱮᱭᱟᱜ ᱨᱮᱡᱤᱥᱴᱟᱨ ᱢᱮᱱᱟᱜᱼᱟ ᱤᱥᱚᱨ ᱵᱟᱵᱟ ᱥᱟᱢᱟᱝ ᱨᱮ᱾ ᱡᱚᱛᱚ ᱠᱷᱚᱱ ᱞᱟᱦᱟ ᱨᱮᱫᱚ ᱚᱸᱰᱮ ᱜᱮ ᱠᱟᱹᱢᱤ ᱯᱩᱨᱟᱹᱜ ᱠᱟᱱᱟ, ᱤᱱᱟᱹ ᱵᱟᱫ ᱜᱮ ᱱᱚᱣᱟ ᱫᱷᱟᱹᱨᱛᱤ ᱨᱮ ᱯᱩᱨᱟᱹᱜ ᱠᱟᱱᱟ᱾ ᱦᱟᱞᱮᱞᱩᱭᱟ, ᱦᱟᱞᱮᱞᱩᱭᱟ᱾ ᱡᱚᱛᱚ ᱠᱷᱚᱱ ᱞᱟᱦᱟ ᱨᱮᱫᱚ ᱟᱵᱚ ᱚᱱᱛᱚᱨ ᱟᱛᱢᱟ ᱨᱮ ᱠᱟᱹᱢᱤ ᱯᱩᱨᱟᱹᱜ ᱠᱟᱱᱟ, ᱤᱱᱟᱹ ᱵᱟᱫ ᱜᱮ ᱟᱵᱚᱣᱟᱜ ᱦᱚᱲᱢᱚ ᱨᱮ ᱥᱚᱫᱚᱨᱚᱜ ᱠᱟᱱᱟ᱾ ᱡᱩᱫᱤ ᱯᱮᱲᱟ ᱦᱚᱲ ᱮᱢ ᱥᱮᱱᱚᱜ ᱠᱷᱟᱱ, ᱡᱩᱫᱤ ᱵᱟᱡᱟᱨᱮᱢ ᱪᱟᱞᱟᱜ ᱠᱷᱟᱱ, ᱟᱢᱟᱜ ᱚᱱᱛᱚᱨ ᱚᱸᱰᱮ ᱥᱮᱱ ᱢᱟᱲᱟᱝᱚᱜᱼᱟ, "ᱚ, ᱱᱚᱣᱟ ᱵᱟᱡᱟᱨᱤᱧ ᱪᱟᱞᱟᱜ ᱠᱟᱱᱟ, ᱱᱚᱣᱟᱧ ᱦᱟᱛᱟᱣᱟ᱾" ᱵᱷᱤᱛᱨᱤ ᱨᱮ ᱱᱚᱣᱟ ᱵᱮᱱᱟᱣ ᱴᱷᱤᱠ ᱮᱫᱟ᱾ ᱦᱚ, ᱛᱮᱦᱮᱧ ᱫᱚ ᱥᱮ ᱯᱷᱟᱞᱱᱟ ᱫᱤᱱ ᱫᱚ ᱱᱚᱰᱮᱧ ᱪᱟᱞᱟᱜᱼᱟ, ᱢᱟᱢᱟ ᱛᱟᱠᱚ ᱴᱷᱮᱡ, ᱦᱚᱯᱚᱱᱵᱟ ᱛᱟᱠᱚ ᱴᱷᱮᱡ, ᱱᱟᱱᱟ ᱛᱟᱠᱚ ᱴᱷᱮᱡ, ᱵᱚᱭᱦᱟ ᱢᱤᱥᱨᱟ, ᱢᱤᱢᱤᱫ ᱠᱚ ᱴᱷᱮᱱ᱾ ᱚᱠᱚᱭᱮ ᱢᱮᱱ ᱞᱟᱦᱟᱭᱮᱫᱟ? ᱟᱵᱚᱣᱟᱜ ᱡᱤᱣ᱾ ᱟᱨ ᱛᱤᱨᱮ ᱡᱤᱣᱮ ᱜᱚᱴᱟᱭᱮᱫᱟ, ᱦᱚᱲᱢᱚ ᱡᱟᱸᱜᱟ ᱛᱟᱲᱟᱢ ᱞᱟᱦᱟᱜ ᱠᱟᱱᱟ᱾ ᱦᱟᱞᱮᱞᱩᱭᱟ᱾ ᱚᱱᱠᱟ ᱜᱮ ᱢᱤᱫᱴᱮᱱ ᱨᱮᱡᱤᱥᱴᱟᱨ ᱥᱮᱨᱢᱟ ᱨᱮ ᱢᱮᱱᱟᱜᱼᱟ, ᱫᱩᱞᱟᱹᱲᱤᱭᱟᱹ ᱠᱚ ᱛᱤᱧ᱾ ᱚᱱᱟ ᱨᱮᱡᱤᱥᱴᱟᱨ ᱨᱮ ᱛᱤᱨᱮ ᱤᱥᱚᱨ ᱵᱟᱭ ᱥᱟᱹᱦᱤᱭᱟᱜ ᱠᱟᱱᱟ, ᱤᱱᱟᱹ ᱵᱟᱫ ᱱᱚᱣᱟ ᱫᱷᱟᱹᱨᱛᱤ ᱨᱮ ᱟᱢ ᱞᱟᱹᱜᱤᱫ ᱥᱟᱹᱦᱤ᱾ ᱟᱨ ᱥᱟᱩᱞ ᱫᱚ ᱫᱷᱟᱹᱨᱛᱤ ᱨᱮᱭᱟᱜ ᱱᱚᱡᱚᱨ ᱨᱮᱫᱚ ᱨᱮᱡᱤᱥᱴᱟᱨ ᱫᱚ ᱴᱷᱤᱠ ᱜᱮ ᱛᱟᱭᱟ, ᱢᱮᱱᱠᱷᱟᱱ ᱥᱮᱨᱢᱟ ᱨᱮᱭᱟᱜ ᱨᱮᱡᱤᱥᱴᱟᱨ ᱨᱮ ᱜᱟᱹᱞᱛᱤ ᱦᱩᱭᱱᱟ᱾ ᱤᱧᱟᱹᱜ ᱦᱩᱠᱩᱢᱮᱢ ᱵᱮᱵᱟᱛᱟᱣ ᱠᱮᱫᱟ ᱥᱟᱩᱞ, ᱤᱧᱟᱹᱜ ᱦᱩᱠᱩᱢᱮᱢ ᱵᱮᱢᱟᱱᱚᱛ ᱠᱟᱫᱟ, ᱟᱨ ᱚᱱᱟ ᱤᱭᱟᱹᱛᱮ ᱨᱟᱡᱟ ᱦᱩᱭᱩᱜ ᱞᱟᱹᱜᱤᱫ ᱟᱢᱟᱜ ᱧᱩᱛᱩᱢ ᱫᱚᱧ ᱜᱮᱫ ᱵᱷᱮᱜᱟᱨ ᱮᱫᱟ᱾ ᱦᱟᱞᱮᱞᱩᱭᱟ, ᱦᱟᱞᱮᱞᱩᱭᱟ᱾ ᱟᱨ ᱱᱚᱣᱟ ᱠᱟᱛᱷᱟ ᱞᱟᱹᱭᱟᱭ ᱞᱟᱹᱜᱤᱫ ᱤᱥᱚᱨ ᱫᱚ ᱪᱮᱫ ᱮ ᱯᱚᱱᱛᱷᱟ ᱠᱮᱫᱟ? ᱮᱱᱛᱮ ᱥᱟᱩᱞ ᱦᱚᱸ ᱟᱡᱨᱮᱱ ᱵᱟᱪᱷᱟᱣ ᱨᱟᱡᱟ ᱠᱟᱱ ᱜᱮᱭᱟᱭ, ᱟᱡᱨᱮᱱ ᱵᱟᱪᱷᱟᱣ ᱜᱤᱫᱽᱨᱟᱹ ᱠᱟᱱ ᱜᱮᱭᱟᱭ᱾ ᱟᱨ ᱱᱚᱣᱟ ᱜᱟᱹᱞᱛᱤ ᱧᱮᱞ ᱩᱨᱩᱢ ᱦᱚᱪᱚᱭ ᱞᱟᱹᱜᱤᱫ ᱪᱮᱫ ᱮ ᱯᱚᱱᱛᱷᱟᱭᱟ? ᱢᱮᱱᱮᱫ ᱠᱟᱱᱟ ᱤᱥᱚᱨ ᱫᱚ ᱟᱡᱨᱮᱱ ᱱᱟᱹᱵᱤᱭᱮ ᱫᱤᱥᱟᱹ ᱠᱮᱫᱮᱭᱟ, ᱟᱨ ᱩᱱᱤ ᱱᱟᱹᱵᱤ ᱫᱚ ᱥᱟᱢᱩᱭᱮᱞ ᱱᱟᱹᱵᱤ᱾ ᱟᱨ ᱤᱥᱚᱨ ᱫᱚ ᱥᱟᱢᱩᱭᱮᱞ ᱱᱟᱹᱵᱤᱭᱮ ᱞᱟᱹᱭ ᱟᱫᱮᱭᱟ, "ᱵᱮᱴᱟ, ᱛᱩ ᱪᱟᱞᱟᱜ ᱢᱮ, ᱥᱟᱩᱞ ᱞᱟᱹᱭᱟᱭ ᱢᱮ, ᱨᱟᱡᱟ ᱠᱷᱚᱱ ᱫᱚᱧ ᱵᱮᱢᱟᱱᱚᱛ ᱠᱟᱫᱮᱭᱟ, ᱮᱱᱛᱮ ᱤᱧᱟᱹᱜ ᱦᱩᱠᱩᱢ ᱵᱟᱭ ᱫᱚᱦᱚ ᱫᱟᱲᱮᱭᱟᱫᱟ᱾" ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱫᱩᱞᱟᱹᱲᱤᱭᱟᱹ ᱠᱚ, ᱛᱤᱦᱤᱧ ᱪᱮᱫ ᱮ ᱢᱮᱱᱮᱫ ᱠᱟᱱᱟ ᱱᱚᱰᱮ? ᱟᱹᱰᱤ ᱯᱩᱥᱴᱟᱹᱣ ᱛᱮ ᱢᱮᱱᱮᱫ ᱠᱟᱱᱟ᱾ ᱟᱸᱡᱚᱢ ᱟᱵᱚᱱ᱾ ᱯᱟᱹᱦᱤᱞ ᱥᱟᱢᱩᱭᱮᱞ 15:23-26 ᱠᱷᱟᱹᱞᱤ ᱢᱮᱱᱫᱟ, ᱪᱮᱫ ᱯᱨᱚᱵᱷᱩ ᱫᱚ ᱡᱮᱨᱮᱫᱚᱜ ᱥᱟᱢᱟᱝ ᱟᱜ ᱠᱚ ᱟᱨ ᱫᱟᱲᱮ ᱠᱚ ᱠᱚᱭ ᱵᱟᱥᱩᱛᱟᱜ ᱠᱟᱱᱟ? ᱦᱟᱞᱮᱞᱩᱭᱟ, ᱟᱹᱰᱤ ᱢᱚᱡᱽ ᱛᱮᱵᱚᱱ ᱟᱸᱡᱚᱢᱟ᱾ ᱪᱮᱫ ᱯᱨᱚᱵᱷᱩ ᱫᱚ ᱡᱮᱨᱮᱫᱚᱜ ᱥᱟᱢᱟᱝ ᱟᱜ ᱠᱚ ᱟᱨ ᱫᱟᱲᱮ ᱠᱚᱭ ᱵᱟᱥᱩᱛᱟᱜ ᱠᱟᱱᱟ, ᱥᱮ ᱵᱚᱨᱪᱚᱝ ᱦᱚᱲ ᱯᱨᱚᱵᱷᱩᱣᱟᱜ ᱟᱲᱟᱝ ᱠᱚ ᱟᱸᱡᱚᱢ ᱛᱟᱭᱮ ᱢᱮᱱ ᱡᱚᱝ ᱠᱟᱱᱟ? ᱦᱩᱠᱩᱢ ᱵᱟᱛᱟᱣ ᱫᱚ ᱫᱟᱲᱮ ᱠᱷᱚᱱ ᱥᱚᱨᱚᱥ ᱜᱮᱭᱟ, ᱟᱨ ᱦᱮᱛᱟᱣᱟᱜ ᱫᱚ ᱵᱷᱮᱰᱟ ᱠᱚᱣᱟᱜ ᱤᱛᱤᱞ ᱠᱷᱚᱱ ᱢᱟᱨᱟᱝ ᱜᱮᱭᱟ᱾ ᱮᱱᱛᱮ ᱦᱩᱦᱩᱞ ᱫᱚ ᱜᱩᱜᱽᱱᱤ ᱠᱟᱹᱭ ᱛᱩᱞᱩᱡ ᱡᱩᱨᱤᱜ ᱠᱟᱱᱟ, ᱟᱨ ᱰᱷᱤᱴᱩᱜ ᱫᱚ ᱜᱷᱟᱹᱴ ᱟᱨ ᱢᱩᱨᱛᱤ ᱯᱩᱡᱟᱹ ᱠᱟᱹᱠᱟᱹᱭ ᱵᱟᱨᱟᱵᱟᱹᱨᱤ ᱠᱟᱱᱟ᱾ ᱮᱱᱛᱮ ᱦᱩᱦᱩᱞ ᱫᱚ ᱜᱩᱜᱽᱱᱤ ᱠᱟᱹᱭ ᱛᱩᱞᱩᱡ ᱡᱩᱨᱤᱜ ᱠᱟᱱᱟ, ᱟᱨ ᱰᱷᱤᱴᱩᱜ ᱫᱚ ᱜᱷᱟᱹᱴ ᱟᱨ ᱢᱩᱨᱛᱤ ᱯᱩᱡᱟᱹ ᱠᱟᱹᱠᱟᱹᱭ ᱵᱟᱨᱟᱵᱟᱹᱨᱤ ᱠᱟᱱᱟ᱾ ᱚᱱᱟᱛᱮ ᱯᱨᱚᱵᱷᱩᱣᱟᱜ ᱦᱩᱠᱩᱢᱮᱢ ᱱᱤᱦᱟᱹᱛ ᱜᱤᱰᱤ ᱟᱠᱟᱫ ᱠᱷᱟᱱ, ᱩᱱᱤ ᱫᱚ ᱟᱢ ᱨᱟᱡᱚᱜ ᱠᱷᱚᱱᱮ ᱱᱤᱦᱟᱹᱛ ᱜᱤᱰᱤ ᱟᱠᱟᱫ ᱢᱮᱭᱟ᱾ ᱥᱟᱩᱞ ᱫᱚ ᱥᱟᱢᱩᱭᱮᱞ ᱢᱮᱛᱟ ᱫᱤᱭᱮ, ᱤᱧ ᱫᱚ ᱯᱨᱚᱵᱷᱩᱣᱟᱜ ᱦᱩᱠᱩᱢ ᱟᱨ ᱟᱢᱟᱜ ᱦᱩᱠᱩᱢᱤᱧ ᱴᱟᱞᱟᱣ ᱠᱮᱫ ᱛᱮᱧ ᱠᱟᱹᱭ ᱟᱠᱟᱫᱟ᱾ ᱤᱧ ᱫᱚ ᱦᱚᱲ ᱠᱚᱣᱟᱜ ᱵᱚᱛᱚᱨ ᱛᱮᱧ ᱚᱱᱠᱟ ᱠᱟᱛᱮ ᱩᱱᱠᱩᱣᱟᱜ ᱠᱟᱛᱷᱟ ᱜᱤᱧ ᱟᱸᱡᱚᱢ ᱟᱠᱟᱫ ᱛᱟᱠᱚᱣᱟ᱾ ᱱᱤᱛᱚᱜ ᱫᱟᱭᱟ ᱠᱟᱛᱮ ᱤᱧᱟᱜ ᱠᱟᱹᱭ ᱤᱠᱟᱹ ᱠᱟᱹᱛᱤᱧ ᱢᱮ ᱟᱨ ᱤᱧ ᱥᱟᱶᱛᱮ ᱨᱩᱣᱟᱹᱲ ᱦᱤᱡᱩᱜ ᱢᱮ, ᱡᱮᱢᱚᱱ ᱤᱧ ᱫᱚ ᱯᱨᱚᱵᱷᱩᱧ ᱥᱮᱵᱟ ᱫᱟᱲᱮᱭᱟᱭ᱾ ᱢᱮᱱᱠᱷᱟᱱ ᱥᱟᱩᱞ ᱫᱚ ᱥᱟᱢᱩᱭᱮᱞᱮ ᱢᱮᱛᱟᱫᱮᱭᱟ, ᱥᱟᱢᱩᱭᱮᱞ ᱫᱚ ᱥᱟᱩᱞ ᱮ ᱢᱮᱛᱟ ᱫᱮᱭᱟ, "ᱤᱧ ᱫᱚ ᱟᱢ ᱛᱩᱞᱩᱡ ᱵᱟᱹᱧ ᱨᱩᱣᱟᱹᱲᱟ ᱫᱟᱲᱮᱭᱟᱜᱼᱟ᱾ ᱟᱢ ᱫᱚ ᱯᱨᱚᱵᱷᱩᱣᱟᱜ ᱦᱩᱠᱩᱢ ᱴᱟᱞᱟᱣ ᱟᱠᱟᱫᱟ, ᱚᱱᱟ ᱤᱭᱟᱹᱛᱮ ᱯᱨᱚᱵᱷᱩ ᱫᱚ ᱟᱢᱮ ᱵᱟᱹᱜᱤᱭᱟᱫ ᱢᱮᱭᱟ, ᱟᱨ ᱱᱤᱛᱚᱜ ᱟᱢ ᱫᱚ ᱤᱥᱨᱟᱭᱮᱞ ᱠᱚᱨᱮᱱ ᱨᱟᱡᱟ ᱫᱚ ᱵᱟᱢ ᱛᱟᱦᱮᱱᱟ᱾" ᱦᱟᱞᱮᱞᱩᱭᱟ᱾ ᱥᱚᱨᱮᱥᱟᱜ ᱢᱟ᱾ ᱫᱩᱞᱟᱹᱲᱤᱭᱟᱹ ᱠᱚᱛᱮ, ᱦᱩᱠᱩᱢ ᱵᱟᱛᱟᱣ ᱫᱚ ᱫᱟᱲᱮ ᱥᱟᱢᱟᱝ ᱠᱷᱚᱱ ᱦᱚᱸ ᱥᱚᱨᱚᱥ ᱜᱮᱭᱟ᱾ ᱠᱟᱛᱷᱟ ᱟᱸᱡᱚᱢ ᱫᱚ᱾ ᱯᱨᱚᱵᱷᱩᱭ ᱢᱮᱱᱮᱫ ᱠᱟᱱᱟ, ᱛᱤᱱᱟᱹᱜ ᱫᱟᱲᱮ ᱵᱚᱱ ᱥᱟᱢᱟᱝ ᱫᱟ, ᱱᱚᱣᱟ ᱠᱷᱚᱱ ᱵᱟᱹᱲᱛᱤ ᱥᱚᱨᱚᱥᱟ ᱠᱟᱛᱷᱟ ᱟᱸᱡᱚᱢ᱾ ᱦᱟᱞᱮᱞᱩᱭᱟ᱾ ᱟᱨ ᱢᱤᱫᱴᱮᱡ ᱚᱠᱟ ᱫᱚ ᱟᱹᱰᱤ ᱡᱟᱹᱥᱛᱤ ᱵᱚᱱ ᱠᱟᱹᱭᱮᱫ ᱠᱟᱱᱟ ᱫᱩᱞᱟᱹᱲᱤᱭᱟᱹ ᱠᱚᱛᱮ, ᱟᱭᱢᱟ ᱦᱚᱲ ᱫᱚ ᱤᱥᱟᱹᱭ ᱵᱚᱭᱦᱟ ᱦᱩᱭ ᱠᱟᱛᱮ, ᱡᱤᱥᱩ ᱢᱟᱹᱥᱤ ᱵᱟᱰᱟᱭ ᱠᱟᱛᱮ ᱚᱡᱷᱟ ᱴᱷᱮᱡ ᱠᱚ ᱪᱟᱞᱟᱜᱼᱟ᱾ ᱦᱟᱞᱮᱞᱩᱭᱟ᱾ ᱚᱠᱟ ᱛᱮᱠᱚ ᱪᱟᱞᱟᱜᱼᱟ? ᱚᱡᱷᱟ ᱴᱷᱮᱡ᱾ ᱱᱩᱭ ᱫᱚ ᱚᱠᱚᱭᱴᱟᱜ ᱱᱟᱵᱤ ᱠᱟᱱᱟᱭ ᱵᱚᱞᱮ᱾ ᱦᱟᱞᱮᱞᱩᱭᱟ᱾ ᱱᱩᱭ ᱚᱠᱚᱭᱴᱟᱜ, ᱱᱩᱭ ᱢᱟ ᱟᱵᱚ ᱟᱛᱳ ᱨᱮ ᱠᱟᱱ᱾ ᱚᱠᱟᱴᱟᱜ ᱱᱩᱭ ᱫᱚ ᱵᱟᱰᱟᱭᱟ? ᱦᱟᱞᱮᱞᱩᱭᱟ᱾ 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 ᱟᱨᱮ ᱚᱡᱷᱟ ᱫᱚ ᱛᱤᱱᱟᱹᱜ ᱮ ᱵᱟᱰᱟᱭᱟ? ᱦᱟᱞᱮᱞᱩᱭᱟ᱾ ᱟᱞᱚ ᱯᱮ ᱚᱱᱠᱟᱭᱟ, ᱱᱚᱨᱚᱠ ᱨᱮᱦᱚᱸ ᱡᱟᱭᱜᱟ ᱵᱟᱯᱮ ᱧᱟᱢᱟ᱾ बेइज्जती परमेश्वर कभी बर्दाश्त नहीं करता। ᱟᱯᱱᱟᱨ ᱦᱚᱲᱟᱜ ᱵᱮᱤᱡᱽᱡᱚᱛᱤ ᱦᱤᱲᱤᱧᱚᱜ ᱜᱮᱭᱟ᱾ दूसरों का भूलने में मजा आएगा, लेकिन अपना आदमी अगर बेइज्जती करता है, मरते दम तक याद रहता है। दूसरे लोगों का छोड़ो, मसीही लोग अगर परमेश्वर की बेइज्जती करेंगे तो वो भूलने वाला परमेश्वर है? कभी नहीं। ᱵᱟᱭ ᱦᱤᱲᱤᱧᱟ᱾ ᱮᱱᱛᱮ ᱟᱯᱱᱟᱨᱟᱜ ᱵᱟᱝ ᱦᱤᱲᱤᱧᱚᱜᱼᱟ᱾ ᱛᱚ ᱫᱩᱞᱟᱹᱲᱤᱭᱟᱹ ᱠᱚᱛᱮ, ᱥᱚᱛᱚᱨ ᱵᱚᱱ ᱛᱟᱦᱮᱱᱟ, ᱮᱵᱷᱮᱱ ᱵᱚᱱ ᱛᱟᱦᱮᱱᱟ, ᱟᱨ ᱫᱮᱞᱟ ᱯᱨᱚᱵᱷᱩᱣᱟᱜ ᱴᱷᱚᱱᱚᱠ ᱟᱢᱟᱜ ᱡᱤᱭᱚᱱ ᱠᱷᱚᱱ ᱯᱨᱚᱵᱷᱩᱭ ᱢᱮᱱ ᱡᱚᱝ ᱠᱟᱱᱟ, ᱟᱢᱟᱜ ᱜᱷᱟᱨᱚᱸᱡᱽ ᱠᱷᱚᱱ ᱯᱨᱚᱵᱷᱩᱭ ᱢᱮᱱ ᱡᱚᱝ ᱠᱟᱱᱟ, ᱟᱢᱟᱜ ᱟᱛᱳ ᱴᱚᱞᱟ ᱜᱚᱴᱟ ᱫᱤᱥᱚᱢ ᱠᱷᱚᱱ ᱯᱨᱚᱵᱷᱩᱭ ᱢᱮᱱ ᱡᱚᱝ ᱠᱟᱱᱟ, ᱮᱱᱛᱮ ᱢᱮᱱᱮᱫ ᱠᱟᱱᱟ, ᱤᱧᱟᱹᱜ ᱴᱷᱚᱱᱚᱠ ᱤᱧ ᱨᱮᱱ ᱜᱤᱫᱽᱨᱟᱹ ᱠᱚ ᱥᱚᱫᱚᱨᱟ᱾ ᱦᱟᱞᱮᱞᱩᱭᱟ᱾ ᱤᱧᱟᱹᱜ ᱴᱷᱚᱱᱚᱠ ᱤᱧ ᱨᱮᱱ ᱜᱤᱫᱽᱨᱟᱹ ᱠᱚ ᱥᱚᱫᱚᱨᱟ᱾ ᱟᱨ ᱱᱚᱣᱟ ᱴᱷᱚᱱᱚᱠ ᱡᱚᱜᱟᱣ ᱠᱟᱱ ᱵᱚᱱ ᱫᱚᱦᱚ ᱠᱟᱜᱼᱟ, ᱡᱚᱜᱟᱣ ᱠᱟᱱ ᱵᱚᱱ ᱫᱚᱦᱚ ᱠᱟᱜᱼᱟ᱾ ᱯᱨᱚᱵᱷᱩᱭ ᱢᱮᱱᱮᱫ ᱠᱟᱱᱟ, ᱤᱧ ᱟᱢ ᱜᱚᱲᱚᱢ ᱞᱟᱹᱜᱤᱫ ᱢᱤᱱᱟᱹᱧᱟ᱾ ᱦᱟᱞᱮᱞᱩᱭᱟ᱾ ᱦᱟᱞᱮᱞᱩᱭᱟ᱾ ᱮ ᱡᱤᱥᱩ, ᱮ ᱡᱤᱥᱩ, ᱫᱟᱭᱟᱣᱟᱞᱮ ᱢᱮ᱾ ᱫᱟᱭᱟᱣᱟᱞᱮ ᱢᱮ᱾ ᱮ ᱡᱤᱥᱩ᱾